ᱠᱟᱢᱟ ᱨᱮᱭᱟᱜ ᱢᱮᱥᱤᱱ ᱠᱟᱱᱟ, ᱡᱟᱦᱟᱸ ᱫᱚ 7.5 HP ᱨᱮᱭᱟᱜ ᱠᱟᱱᱟ᱾ ᱟᱨ ᱱᱚᱝᱠᱟ ᱧᱮᱞᱚᱜ ᱠᱟᱱᱟ᱾ ᱟᱨ ᱴᱟᱝᱠᱤ ᱧᱮᱞ ᱛᱟᱵᱚᱱ ᱯᱮ ᱛᱤᱱᱟᱹᱜ ᱦᱩᱰᱤᱧ ᱧᱮᱞᱚᱜ ᱠᱟᱱᱟ᱾ ᱮᱢᱟᱫᱤᱧᱟ ᱠᱚ ᱫᱟᱬᱟ ᱨᱮ ᱢᱤᱫ ᱫᱚᱢ ᱢᱤᱫ ᱥᱩᱭ᱾ ᱟᱨ ᱪᱟᱲ ᱪᱟᱲᱟᱣ ᱠᱮᱫ ᱛᱤᱧᱟᱹ᱾ ᱠᱟᱹᱢᱤ ᱜᱮ ᱪᱷᱳᱴᱟ ᱵᱟᱲᱟ ᱱᱟᱦᱤ ᱦᱳᱛᱟ ᱦᱟᱭ᱾ ᱟᱨ ᱵᱟᱵᱟ ᱫᱚ ᱥᱮᱛᱟᱜ ᱨᱮᱫᱚ ᱱᱚᱜᱼᱚ ᱱᱤᱭᱟᱹ ᱠᱚᱨᱮ ᱛᱚᱞ ᱡᱩᱛ ᱠᱮᱫᱟ, ᱤᱧ ᱫᱚ ᱩᱱ ᱡᱚᱠᱷᱟᱡ ᱫᱚ ᱵᱟᱹᱧ ᱦᱮᱡ ᱠᱟᱱ ᱛᱟᱦᱮᱱᱟ᱾ ᱛᱚ ᱡᱚᱦᱟᱨ ᱜᱮ ᱜᱟᱛᱮ ᱠᱚ, ᱛᱤᱦᱤᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱛᱚ ᱪᱮᱫ ᱞᱮᱠᱟ ᱢᱮᱱᱟᱜ ᱯᱮᱭᱟ? ᱱᱟᱯᱟᱭ ᱜᱮ ᱡᱟᱹᱱᱤᱡ᱾ ᱟᱨ ᱤᱧ ᱦᱚᱸ ᱱᱚᱜᱼᱚᱭ ᱵᱮᱥ ᱜᱮ ᱢᱮᱱᱟᱧ ᱛᱟᱵᱚᱱᱟ᱾ ᱟᱨ ᱱᱚᱜᱼᱚᱭ ᱛᱮᱦᱮᱧᱟᱜ ᱱᱟᱡᱟᱨ ᱫᱚ ᱱᱚᱜᱼᱚ ᱱᱚᱝᱠᱟ ᱥᱮᱛᱟᱜ ᱥᱮᱛᱟᱜ, ᱡᱟᱦᱟᱸ ᱫᱚ ᱱᱤᱛᱚᱜ ᱚᱠᱛᱚ ᱦᱩᱭᱩᱜ ᱠᱟᱱᱟ 8:30 ᱥᱮ 9 ᱞᱟᱜᱽᱵᱷᱟᱜᱽ᱾ ᱛᱚ ᱱᱚᱜᱼᱚᱭ ᱧᱮᱞ ᱫᱟᱲᱮᱭᱟᱜ ᱵᱚᱱ ᱛᱤᱱᱟᱹᱜ ᱦᱟᱨᱟ ᱵᱷᱟᱨᱟ ᱧᱮᱞᱚᱜ ᱠᱟᱱᱟ, ᱡᱟᱦᱟᱸ ᱫᱚ ᱛᱩᱲᱤ ᱵᱟᱲᱜᱮ ᱠᱟᱱᱛᱮ ᱦᱟᱨᱟ ᱵᱷᱟᱨᱟ ᱧᱮᱞᱚᱜ ᱠᱟᱱᱟ᱾ ᱟᱨ ᱚᱱᱟ ᱫᱟᱨᱮ ᱠᱚᱦᱚᱸ ᱱᱤᱛᱚᱜ ᱫᱚ ᱯᱩᱨᱟᱹ ᱡᱚ ᱠᱚ ᱥᱟᱵ ᱠᱟᱫᱟ ᱦᱟᱸᱜ, ᱟᱨ ᱠᱚᱫᱤᱱ ᱵᱟᱫ ᱠᱷᱟᱡ ᱜᱮ, 2-3 ᱢᱟᱹᱦᱱᱟᱹ ᱠᱷᱟᱡ ᱜᱮ ᱱᱤᱭᱟᱹ ᱦᱚᱸ ᱟᱫᱚ ᱥᱤᱛᱩᱝ ᱫᱤᱱ ᱛᱤᱭᱳᱜᱚᱜᱼᱟ, ᱟᱫᱚ ᱡᱟᱹᱱᱩᱢ ᱡᱚ ᱦᱩᱭᱩᱜᱼᱟ᱾ ᱟᱨ ᱱᱚᱜᱼᱚᱭ ᱧᱮᱞ ᱛᱟᱵᱚᱱ ᱯᱮ, ᱯᱟᱯᱤᱛᱟ ᱠᱚᱦᱚᱸ ᱟᱹᱰᱤ ᱢᱚᱡᱽ ᱦᱟᱨᱟ ᱵᱷᱟᱨᱟ ᱧᱮᱞᱚᱜ ᱠᱟᱱᱟ᱾ ᱛᱚ ᱛᱮᱦᱮᱧᱟᱜ ᱰᱤᱯᱴᱤ ᱫᱚ ᱤᱧᱟᱹᱜ ᱫᱚ ᱯᱟᱲᱟᱣ ᱟᱠᱟᱱ ᱛᱤᱧᱟᱹ ᱱᱚᱜᱼᱚ ᱱᱚᱸᱰᱮ ᱜᱮ᱾ ᱱᱚᱜᱼᱚ ᱱᱤᱭᱟᱹ ᱡᱟᱦᱟᱸ ᱧᱮᱞᱚᱜ ᱠᱟᱱ ᱠᱷᱩᱱᱴᱤ, ᱱᱚᱝᱠᱟ ᱱᱚᱝᱠᱟ ᱛᱮ ᱵᱮᱲᱦᱟᱭ ᱦᱩᱭᱩᱜ ᱛᱤᱧᱟᱹ᱾ ᱵᱮᱲᱦᱟ ᱢᱟᱱᱮ ᱚᱱᱟ ᱵᱟᱛᱟ ᱢᱮᱱᱟᱜ ᱛᱤᱧᱟᱹ, ᱡᱟᱦᱟᱸ ᱢᱟᱫ ᱵᱟᱛᱟ᱾ ᱛᱚ ᱚᱱᱟᱜᱮ ᱛᱮᱦᱮᱧ ᱫᱚ ᱱᱤᱭᱟᱹ ᱠᱚᱨᱮᱧ ᱛᱚᱞ ᱡᱟᱞᱟᱫᱟ, ᱡᱟᱦᱟᱸ ᱫᱚ ᱢᱮᱨᱚᱢ ᱠᱚᱠᱚ ᱦᱤᱡᱩᱜ ᱠᱟᱱᱟ, ᱟᱫᱚ ᱱᱤᱭᱟᱹ ᱠᱚ ᱡᱚᱢᱟ, ᱚᱱᱟ ᱠᱚ ᱡᱚᱢᱟ᱾ ᱟᱫᱚ ᱱᱚᱜᱼᱚ ᱱᱤᱭᱟᱹ ᱛᱮᱦᱮᱧᱟᱜ ᱠᱟᱹᱢᱤ ᱫᱚ ᱢᱮᱱᱟᱜ ᱛᱤᱧᱟᱹ᱾ ᱦᱟᱸᱜ ᱟᱹᱰᱤ ᱜᱷᱟᱹᱲᱤᱡ ᱜᱮ ᱞᱟᱜᱟᱣᱤᱧᱟᱹ, ᱡᱟᱹᱥᱛᱤ ᱢᱟᱨᱟᱝ 2-3 ᱜᱷᱚᱱᱴᱟ ᱞᱟᱜᱟᱣᱤᱧᱟᱹ᱾ ᱛᱚ ᱱᱤᱭᱟᱹ ᱠᱟᱹᱢᱤ ᱨᱮ ᱛᱮᱦᱮᱧ ᱫᱚᱧ ᱞᱟᱹᱜᱤᱭᱟᱹ ᱯᱟᱲᱟᱜᱼᱟ᱾ ᱛᱚ ᱫᱟᱠᱟ ᱦᱚᱸ ᱵᱟᱹᱧ ᱡᱚᱢ ᱠᱟᱫᱟ, ᱫᱟᱠᱟᱧ ᱡᱚᱢᱟ ᱱᱤᱛᱚᱝ ᱫᱚ᱾ ᱟᱨ ᱜᱚᱜᱚ ᱛᱟᱹᱠᱤᱱ ᱵᱟᱵᱟ ᱛᱟᱹᱠᱤᱱ ᱩᱱᱠᱤᱱ ᱫᱚ ᱠᱷᱮᱛ ᱠᱤᱱ ᱪᱟᱞᱟᱜᱼᱟ᱾ ᱤᱧ ᱫᱚ ᱱᱤᱭᱟᱹ ᱠᱟᱹᱢᱤ ᱠᱚ ᱛᱮᱦᱮᱧ ᱫᱚᱠᱚ ᱮᱢᱟᱣ ᱠᱟᱫᱤᱧᱟ᱾ ᱛᱚ ᱴᱷᱤᱠ ᱜᱮᱭᱟ, ᱢᱚᱡᱽ ᱠᱟᱹᱢᱤ ᱠᱟᱱ ᱜᱮᱭᱟ, ᱡᱟᱦᱟᱱᱟᱜ ᱠᱟᱹᱢᱤ ᱜᱮ ᱪᱷᱳᱴᱟ ᱵᱟᱲᱟ ᱱᱟᱦᱤ ᱦᱳᱛᱟ ᱦᱟᱭ᱾ ᱟᱨ ᱵᱟᱵᱟ ᱫᱚ ᱥᱮᱛᱟᱜ ᱨᱮᱫᱚ ᱱᱚᱜᱼᱚ ᱱᱤᱭᱟᱹ ᱠᱚᱨᱮ ᱛᱚᱞ ᱡᱩᱛ ᱠᱮᱫᱟ, ᱤᱧ ᱫᱚ ᱩᱱ ᱡᱚᱠᱷᱟᱡ ᱫᱚ ᱵᱟᱹᱧ ᱦᱮᱡ ᱠᱟᱱ ᱛᱟᱦᱮᱱᱟ᱾ ᱱᱚᱝᱠᱟ ᱛᱚᱞ ᱡᱩᱛ ᱠᱮᱫᱟ᱾ ᱟᱨ ᱱᱚᱜᱼᱚ ᱱᱚᱝᱠᱟ ᱛᱮ ᱱᱚᱜᱼᱚ ᱱᱤᱭᱟᱹ ᱮᱴᱮᱫ ᱦᱩᱭᱩᱜᱼᱟ ᱦᱟᱸᱜ, ᱱᱚᱜᱼᱚ ᱱᱤᱭᱟᱹ᱾ ᱟᱫᱚ ᱱᱤᱭᱟᱹ ᱫᱚ ᱛᱟᱭᱚᱢ ᱛᱮ ᱦᱟᱸᱜ ᱵᱟᱵᱟ ᱜᱮ ᱮᱴᱮᱫᱟ, ᱤᱧ ᱫᱚ ᱦᱟᱱᱟ ᱱᱟ ᱠᱚᱨᱮ ᱢᱟᱫ ᱢᱮᱱᱟᱜ, ᱚᱱᱟ ᱢᱟᱫ ᱜᱤᱧ ᱛᱮᱦᱮᱧ ᱫᱚᱧ ᱮᱴᱮᱫᱟ᱾ ᱟᱨ ᱱᱚᱜᱼᱚ ᱱᱤᱭᱟᱹ ᱟᱹᱰᱤ ᱡᱳᱨ ᱜᱤᱫᱽᱨᱟᱹ ᱠᱚ ᱱᱚᱜᱼᱚ ᱱᱚᱝᱠᱟ ᱠᱚ ᱱᱤᱭᱟᱹ ᱪᱚᱴ ᱨᱮᱠᱚ ᱤᱭᱟᱹᱜ ᱠᱟᱱᱟ, ᱚᱨᱚᱜ ᱠᱟᱱᱟ ᱠᱚ, ᱚᱨ ᱯᱷᱮᱰ ᱫᱟᱠᱚ᱾ ᱟᱨ ᱚᱱᱟ ᱛᱤᱱᱟᱹᱜ ᱡᱚ ᱠᱚ ᱢᱮᱱᱟᱜᱼᱟ ᱵᱟᱝ, ᱱᱚᱜᱼᱚᱭ ᱡᱚ ᱠᱟᱱᱟ, ᱚᱱᱟ ᱠᱚᱠᱚ ᱤᱭᱟᱹᱭᱮᱫᱟ, ᱴᱩᱸᱜᱟᱹᱡ ᱫᱟᱠᱚ ᱥᱮᱠᱚ ᱜᱚᱫ ᱫᱟ᱾ ᱛᱚ ᱱᱚᱜᱼᱚ ᱱᱚᱝᱠᱟ ᱢᱮᱱᱟᱜᱼᱟ᱾ ᱟᱨ ᱟᱹᱰᱤ ᱠᱟᱡᱟᱠ ᱱᱤᱭᱟᱹ ᱟᱸᱡᱤᱨ ᱮᱠᱫᱚᱢ 12 ᱢᱟᱥ ᱡᱚᱜᱼᱟ᱾ ᱟᱨ ᱠᱟᱹᱴᱤᱡ ᱢᱟᱨᱟᱝ ᱜᱮᱭᱟ ᱫᱟᱨᱮ ᱛᱮᱫ ᱫᱚ, ᱯᱮᱰᱞᱮ ᱯᱮᱰᱞᱮ ᱢᱮᱱᱟᱜᱼᱟ᱾ ᱚᱱᱟ ᱧᱮᱞ ᱫᱟᱲᱮᱭᱟᱜ ᱵᱚᱱ, ᱦᱚᱸ ᱩᱱᱟᱹᱜ ᱢᱚᱴᱟ ᱢᱮᱱᱟᱜᱼᱟ ᱤᱭᱟᱹ ᱛᱮᱫ, ᱡᱟᱦᱟᱸ ᱫᱟᱨᱮ ᱛᱮᱫ ᱢᱮᱱᱟᱜᱼᱟ, ᱱᱮᱱᱦᱮᱡ ᱱᱮᱱᱦᱮᱡ ᱜᱮ, ᱮᱱᱦᱚᱸ ᱩᱱᱟᱹᱜ ᱠᱟᱡᱟᱠ ᱡᱚᱜ ᱠᱟᱱᱟ᱾ ᱱᱤᱭᱟᱹ ᱫᱚ ᱥᱚᱨᱠᱟᱨ ᱥᱮᱫ ᱠᱷᱚᱱ ᱠᱚ ᱮᱢ ᱞᱮᱱᱟ, ᱟᱫᱚ ᱚᱱᱟᱜᱮ ᱜᱚᱜᱚᱭ ᱨᱚᱦᱚᱭ ᱠᱮᱫᱟ, ᱟᱫᱚ ᱚᱱᱟᱜᱮ ᱚᱱᱮ ᱚᱱᱠᱟ ᱡᱚᱜ ᱠᱟᱱᱟ᱾ ᱛᱚ ᱴᱷᱤᱠ ᱜᱮᱭᱟ, ᱪᱮᱫ ᱤᱧ ᱪᱮᱠᱟᱭᱮᱫ ᱠᱟᱱᱟ ᱪᱮᱫ ᱵᱟᱝ ᱦᱟᱸᱜ, ᱯᱩᱨᱟᱹ ᱟᱯᱰᱮᱴ ᱨᱮ ᱛᱟᱦᱮᱱᱟ ᱦᱟᱸᱜ᱾ ᱟᱨ ᱱᱩᱭ ᱥᱮᱛᱟᱜ ᱥᱮᱛᱟᱜ ᱱᱩᱭ ᱢᱮᱨᱚᱢᱮ ᱮᱦᱚᱵ ᱠᱮᱫᱟ ᱵᱚᱱ᱾ ᱦᱮ, ᱦᱮ, ᱮᱭ, ᱫᱩᱢᱟ ᱦᱚᱪᱚᱧᱟᱢ ᱦᱟᱸᱜ᱾ ᱦᱮ᱾ ᱭᱟ, ᱛᱮᱦᱮᱧ ᱦᱚᱸ ᱟᱢ ᱮᱥᱠᱟᱨ ᱜᱮ? ᱪᱮᱫ ᱮᱢ ᱨᱚᱦᱚᱭ ᱠᱟᱫᱟ ᱱᱤᱭᱟᱹ ᱨᱮ? ᱟᱹᱞᱩ᱾ ᱟᱨ ᱱᱤᱭᱟᱹ ᱫᱚ ᱠᱷᱟᱹᱨᱟᱹᱭ ᱠᱟᱱ ᱛᱟᱯᱮᱭᱟ, ᱵᱟᱝ? ᱦᱮᱸ, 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 ᱦᱮᱸ᱾ ᱚᱠᱟᱨᱮ ᱢᱮᱨᱚᱢ ᱠᱟᱱᱟ ᱱᱩᱭ? ᱦᱟᱭ ᱥᱠᱩᱞ ᱫᱚ ᱵᱟᱢ ᱪᱟᱞᱟᱜ ᱠᱟᱱᱟ? ᱱᱩᱭ ᱡᱚᱢ ᱫᱟᱭ ᱥᱮ ᱪᱤᱠᱟᱭ ᱫᱟᱭ ᱱᱩᱭ? ᱟᱫᱚ ᱞᱮᱵᱮᱫ ᱵᱷᱤᱸᱫᱟᱹᱲ ᱫᱟᱭ ᱛᱚ᱾ ᱭᱟ, ᱴᱷᱤᱠ᱾ ᱦᱮᱸ, ᱦᱮᱸ᱾ ᱦᱮᱸ, ᱢᱮᱨᱚᱢ ᱠᱟᱱᱟ, ᱵᱟᱢ ᱡᱚᱥ ᱞᱮᱱᱟ? ᱦᱮᱸ᱾ ᱦᱮᱸ᱾ ᱪᱮᱫ ᱚᱱᱠᱟᱱ ᱠᱟᱱᱟ, ᱦᱮᱸ? ᱦᱟᱹᱠᱩ ᱦᱚᱸᱠᱚ ᱟᱹᱛᱠᱤᱨ ᱠᱚᱣᱟ? ᱵᱟᱠᱷᱟᱱ ᱫᱚ᱾ ᱩᱱᱤ ᱦᱚᱸ ᱩᱱᱠᱩ ᱦᱟᱹᱠᱩ ᱦᱚᱸᱠᱚ ᱟᱹᱛᱠᱤᱨ ᱛᱟᱵ᱾ ᱨᱚᱦᱚᱲ ᱦᱟᱹᱠᱩ ᱟᱹᱛᱠᱤᱨ ᱛᱟᱵ᱾ ᱜᱟᱞᱢᱟᱨᱟᱣ, ᱜᱟᱞᱢᱟᱨᱟᱣ, ᱜᱟᱞᱢᱟᱨᱟᱣ᱾ ᱟᱢᱮ ᱧᱮᱞ ᱢᱮᱭᱟ, ᱪᱮᱫ ᱪᱤᱠᱟᱹᱭᱮᱫᱟ? ᱦᱟᱸᱰᱮ ᱠᱤᱛᱟᱹ ᱠᱚ ᱱᱤᱛᱚᱜ ᱠᱚ ᱚᱸᱰᱮ ᱦᱚᱸ ᱵᱟᱹᱵᱩ ᱞᱟᱭ ᱵᱟᱝ ᱚᱱᱠᱟ᱾ ᱱᱚᱸᱰᱮ ᱦᱚᱸᱠᱚ ᱚᱱᱠᱟᱱ ᱜᱮᱭᱟ᱾ ᱢᱤᱫ ᱵᱟᱨ ᱫᱚ᱾ ᱢᱚᱪᱟ ᱵᱟᱹᱛᱤ ᱠᱚᱜ ᱫᱚᱠᱚ ᱛᱚ᱾ ᱪᱤᱠᱟ ᱠᱚ ᱵᱟᱲᱟᱭᱟ ᱡᱮ ᱱᱩᱠᱩ ᱚᱲᱟᱜ ᱨᱮᱫᱚ ᱦᱟᱹᱠᱩ ᱠᱚ ᱢᱮᱱᱟᱜ ᱠᱚᱣᱟ? ᱟᱫᱚ ᱪᱮᱫ ᱧᱩᱛᱩᱢ ᱛᱮ ᱵᱚᱞᱚᱜᱼᱟ ᱦᱟᱸᱜ? ᱦᱟᱺᱰᱤ ᱧᱩ ᱢᱮᱱᱛᱮ, ᱵᱟᱝ? ᱪᱮᱫ ᱧᱩᱛᱩᱢ ᱛᱮ ᱢᱟᱹᱡᱷᱤ ᱦᱟᱲᱟᱢ ᱵᱩᱰᱷᱤ ᱴᱷᱮᱡ ᱫᱚᱠᱚ ᱫᱟᱹᱲ ᱟᱹᱜᱩᱭ ᱠᱟᱱᱟ? ᱱᱤᱭᱟᱹ ᱵᱟᱝ ᱛᱚᱯᱟᱜᱚᱜᱼᱟ ᱱᱤᱭᱟᱹ? ᱵᱟᱝ, ᱟᱭᱢᱟ ᱫᱚᱢ ᱟᱹᱪᱩᱨ ᱦᱚᱸ ᱵᱟᱝ ᱟᱹᱪᱩᱨᱚᱜᱼᱟ᱾ ᱞᱟᱭᱞᱚᱱ ᱠᱟᱱᱟ ᱥᱮ ᱥᱩᱛᱤ ᱠᱟᱱᱟ? ᱞᱟᱭᱞᱚᱱ᱾ ᱞᱟᱭᱞᱚᱱ ᱠᱟᱱᱟ? ᱟᱨᱟᱜ ᱫᱚ ᱞᱟᱭᱞᱚᱱ ᱠᱟᱱᱟ᱾ ᱟᱨ ᱚᱱᱟ ᱯᱩᱸᱰᱟᱜ ᱥᱩᱛᱤ ᱠᱟᱱᱟ? ᱚᱱᱟ ᱢᱮᱥᱟᱞ ᱜᱮ ᱢᱮᱱᱟᱜᱼᱟ᱾ ᱟᱨ ᱱᱚᱣᱟ ᱫᱚ ᱯᱩᱨᱟᱹ ᱞᱟᱭᱞᱚᱱ᱾ ᱴᱮᱨᱤ ᱠᱚᱴᱚᱱ ᱢᱮᱥᱟᱞ ᱵᱟᱝ? ᱵᱟᱝ ᱠᱩᱴᱨᱟᱹᱜ ᱠᱟᱱᱟ, ᱱᱚᱜᱼᱚᱭ ᱤᱭᱟᱹᱜ ᱠᱟᱱᱟ᱾ ᱚᱱᱮ ᱚᱱᱟ ᱫᱚ ᱯᱩᱨᱟᱹ ᱚᱱᱟ ᱥᱟᱹᱲᱤ ᱠᱩᱴᱨᱟᱹ ᱠᱟᱱᱟ, ᱥᱟᱹᱲᱤ ᱛᱟᱦᱮᱸ ᱠᱟᱱᱟ, ᱱᱤᱛ ᱦᱚᱸ ᱥᱟᱹᱲᱤ ᱛᱟᱦᱮᱸ ᱠᱟᱱᱟ᱾ ᱦᱚᱸ, ᱚᱱᱮ ᱵᱟᱢ ᱤᱭᱟᱹᱭᱮᱫᱟ, ᱚᱱᱮ ᱠᱟᱹᱯᱪᱤᱫᱟ? ᱚᱱᱟ ᱵᱚᱨᱚᱝ ᱟᱹᱰᱤ ᱢᱚᱡᱽ ᱤᱭᱟᱹ᱾ ᱟᱨ ᱚᱞ ᱠᱟᱜ ᱛᱟᱦᱮᱱᱤᱧ ᱪᱚᱴ ᱨᱮ᱾ ᱞᱮᱯᱴᱚᱯ ᱛᱟᱦᱮᱸ ᱠᱟᱱᱟ ᱛᱚ ᱞᱟᱛᱟᱨ ᱨᱮ, ᱪᱚᱴ ᱨᱮ᱾ ᱟᱨ ᱛᱷᱚᱨᱚᱝ ᱛᱷᱚᱯᱚᱝ ᱪᱮᱫ ᱠᱚᱪᱚ ᱢᱮᱱᱟᱜ ᱵᱩᱡᱷᱟᱹᱣ ᱠᱟᱱᱟ᱾ ᱟᱨ ᱛᱷᱚᱨᱚᱝ ᱛᱷᱚᱯᱚᱝ ᱟᱫᱚ ᱯᱷᱤᱞᱟᱢ ᱵᱟᱹᱲᱤᱡ ᱜᱤᱧ ᱧᱮᱞ ᱠᱮᱫᱟ᱾ ᱟᱫᱚ ᱜᱚᱜᱚ ᱫᱚᱭ ᱢᱮᱱᱫᱟ, "ᱟᱹᱰᱤ ᱢᱚᱡᱽ ᱤᱭᱟᱹ, ᱱᱚᱣᱟ ᱥᱟᱹᱲᱤᱢ ᱱᱚᱝᱠᱟ ᱠᱮᱫ ᱛᱟᱦᱮᱸ᱾" ᱟᱫᱚ ᱪᱚᱴ ᱨᱮ ᱛᱟᱦᱮᱸ ᱠᱟᱱ ᱠᱷᱟᱱ ᱵᱟᱢ ᱛᱚᱞᱟᱥᱮᱫ ᱠᱟᱱ ᱛᱟᱦᱮᱱᱟ, ᱪᱚᱴ ᱨᱮ ᱛᱟᱦᱮᱸ ᱠᱟᱱ ᱜᱩᱨᱤᱡ ᱜᱮ᱾ ᱟᱨ ᱱᱤᱛ ᱦᱚᱸ ᱢᱤᱫᱴᱮᱱ ᱢᱮᱱᱟᱜ ᱜᱮᱭᱟ᱾ ᱱᱚᱣᱟ ᱛᱮᱫᱚ ᱵᱚᱱ ᱚᱨᱣᱟᱞᱟ ᱱᱚᱜᱼᱚ ᱱᱚᱣᱟ᱾ ᱦᱮᱸ, ᱵᱚᱞᱮ᱾ ᱚᱱᱟ ᱫᱚ ᱠᱚᱪᱟ ᱠᱚ ᱦᱚᱸ ᱵᱟᱲᱟᱭ ᱠᱟᱱᱟ᱾ ᱴᱟᱹᱢᱱᱤᱢ ᱟᱹᱜᱩ ᱞᱮᱫᱟ ᱵᱟᱝ? ᱴᱟᱹᱢᱱᱤ ᱵᱟᱹᱧ ᱟᱹᱜᱩ ᱞᱮᱫᱟ, ᱛᱤᱱᱟᱹᱜ ᱤᱧ ᱟᱥᱮᱱ ᱵᱟᱲᱟᱭᱟ, ᱚᱠᱟ ᱠᱚᱨᱮᱧ ᱛᱚᱞᱟ? ᱚᱱᱟ ᱢᱟᱨᱮ ᱴᱟᱹᱢᱱᱤ ᱛᱮᱜᱮᱧ ᱞᱟᱭᱟ᱾ ᱵᱟᱝ, ᱵᱟᱝ, ᱢᱟᱱᱮ ᱴᱟᱹᱢᱱᱤ ᱱᱟᱥᱮ ᱱᱟᱥᱮ ᱵᱷᱩᱜᱟᱹᱜ ᱦᱩᱭᱩᱜ, ᱱᱟᱞᱟ ᱦᱩᱭᱩᱜᱼᱟ᱾ ᱟᱫᱚ ᱱᱚᱣᱟ ᱫᱚ ᱢᱚᱡᱽ ᱵᱟᱝ ᱦᱩᱭᱩᱜ ᱠᱟᱱᱟ᱾ ᱜᱟᱯᱟ ᱫᱤᱥᱟᱹ ᱠᱟᱛᱮ ᱟᱹᱜᱩ ᱪᱟᱞᱟᱜ ᱢᱮ, ᱦᱮᱸ? ᱢᱟᱱᱮ ᱦᱟᱸᱰᱮ ᱠᱟᱱᱟ ᱥᱟᱹᱨᱩ ᱵᱟᱝ ᱢᱮᱱᱟᱜᱼᱟ? ᱚᱱᱟᱧ ᱞᱟ ᱪᱷᱟᱰᱟᱣᱟ ᱮᱠᱫᱚᱢ᱾ ᱮᱠᱫᱚᱢ ᱞᱟ ᱪᱷᱟᱰᱟᱣ, ᱚᱱᱟ ᱠᱷᱟᱹᱨᱟᱹᱭ ᱥᱚᱢᱟᱱ ᱫᱷᱟᱹᱵᱤᱡ ᱞᱟ ᱥᱚᱢᱟᱱ ᱪᱷᱟᱰᱟᱣ ᱠᱟᱛᱮ, ᱟᱫᱚ ᱚᱸᱰᱮ ᱚᱱᱟ ᱜᱟᱹᱰᱤ ᱛᱮᱞᱟᱝ ᱥᱤᱭᱟ ᱟᱨ ᱟᱹᱞᱩ ᱞᱟᱝ ᱨᱚᱦᱚᱭᱟ᱾ ᱟᱨ ᱱᱚᱸᱰᱮ ᱜᱟᱹᱰᱤ᱾ ᱛᱤᱱᱟᱹᱜ ᱢᱟᱭᱞᱮᱡᱽ ᱮᱢ ᱮᱫᱟ ᱚᱱᱟ ᱜᱟᱹᱰᱤ? ᱪᱟᱵᱟᱜ ᱠᱟᱱᱟ ᱰᱷᱮᱨ ᱜᱮ, ᱛᱟᱞᱟ ᱞᱤᱴᱟᱨ ᱦᱚᱸ ᱵᱟᱝ ᱪᱟᱵᱟᱜᱼᱟ᱾ ᱚᱱᱟ ᱠᱚᱨᱮᱧ ᱥᱤ ᱠᱮᱫᱟ, ᱛᱟᱞᱟ ᱞᱤᱴᱟᱨ ᱦᱚᱸ ᱵᱟᱝ ᱠᱷᱚᱨᱪᱟ ᱞᱮᱱᱟ᱾ ᱟᱨ ᱟᱵᱚᱣᱟᱜ ᱦᱟᱸᱰᱮ ᱦᱟᱸᱰᱮ ᱜᱚᱴᱟᱧ ᱥᱤ ᱠᱮᱫᱟ, ᱛᱟᱞᱟ 1 ᱞᱤᱴᱟᱨ ᱠᱷᱚᱨᱪᱟ ᱞᱮᱱᱟ᱾ ᱠᱩᱝᱯᱷᱩ ᱞᱮᱠᱟᱜᱮ᱾ ᱦᱟᱸᱰᱮ ᱛᱤᱥ ᱞᱟᱝ ᱥᱤᱭᱟ ᱦᱟᱸᱰᱮ? ᱚᱱᱟ ᱤᱭᱟᱹ ᱴᱷᱮᱡ? ᱚᱱᱟ ᱧᱮᱞᱚᱜ ᱠᱟᱱ ᱪᱟᱯᱟ ᱠᱚᱞ, ᱚᱱᱟ ᱪᱟᱯᱟ ᱠᱚᱞ, ᱪᱟᱯᱟ ᱠᱚᱞ ᱦᱟᱱᱟ ᱞᱮᱠᱟ᱾ ᱱᱚᱰᱮ? ᱦᱮᱸ? ᱚᱱᱟ ᱤᱭᱟᱹ ᱵᱟᱝ ᱢᱮᱱᱟᱜᱼᱟ, ᱠᱟᱞᱟ ᱥᱟᱹᱨᱩ? ᱚᱱᱟ ᱪᱤᱱᱛᱟᱹ ᱢᱮ, ᱴᱟᱹᱢᱱᱤ ᱟᱹᱜᱩᱭ ᱢᱮ, ᱥᱮᱛᱟᱜ ᱥᱮᱛᱟᱜ ᱤᱧ ᱤᱭᱟᱹᱭᱟ᱾ ᱟᱢ ᱫᱚ ᱜᱚᱜᱚᱢ ᱜᱚᱲᱚᱣᱟᱭᱟ ᱤᱥᱤᱱ ᱵᱟᱥᱟᱝ ᱥᱮᱸᱜᱮᱞ ᱡᱩᱞ᱾ ᱤᱧ ᱚᱱᱟᱧ ᱫᱷᱟᱨᱠᱟ ᱫᱷᱚᱥᱮᱨᱟ᱾ ᱚᱸᱰᱮ ᱜᱷᱟᱥ ᱠᱚ ᱡᱚᱛᱚᱧ ᱪᱷᱟᱰᱟᱣ ᱪᱟᱵᱟᱭᱟ᱾ ᱟᱨ ᱢᱤᱫ ᱫᱷᱟᱣ ᱞᱟᱝ ᱱᱟᱥᱮ ᱱᱟᱥᱮ ᱞᱟᱝ ᱥᱤᱭᱟᱹᱛᱟᱜᱼᱟ᱾ ᱟᱲᱟᱜ ᱢᱮ ᱢᱮᱥᱤᱱ ᱤᱭᱟᱹ ᱵᱚᱞᱮ ᱥᱤᱭᱳᱜ᱾ ᱛᱚ ᱜᱟᱛᱮ ᱠᱚ, ᱧᱮᱞ ᱫᱟᱲᱮᱭᱟᱜ ᱵᱚᱱ, ᱱᱚᱜᱼᱚ ᱱᱤᱭᱟᱹ ᱠᱟᱱ ᱜᱮᱭᱟ ᱢᱮᱥᱤᱱ, ᱠᱟᱢᱟ ᱨᱮᱭᱟᱜ ᱢᱮᱥᱤᱱ ᱠᱟᱱᱟ᱾ ᱡᱟᱦᱟᱸ ᱫᱚ 7.5 HP ᱨᱮᱭᱟᱜ ᱠᱟᱱᱟ, ᱟᱨ ᱱᱚᱝᱠᱟ ᱧᱮᱞᱚᱜ ᱠᱟᱱᱟ᱾ ᱟᱨ ᱴᱟᱝᱠᱤ ᱧᱮᱞ ᱛᱟᱵᱚᱱ ᱯᱮ, ᱛᱤᱱᱟᱹᱜ ᱦᱩᱰᱤᱧ ᱧᱮᱞᱚᱜ ᱠᱟᱱᱟ᱾ ᱟᱨ ᱚᱱᱟ ᱪᱟᱠᱷᱟ, ᱩᱱᱤ ᱪᱟᱠᱷᱟ ᱦᱟᱱᱟ ᱞᱮᱠᱟ ᱨᱮ ᱢᱮᱱᱟᱜᱼᱟ, ᱟᱨ ᱥᱴᱮᱱᱰ ᱫᱚ ᱚᱸᱰᱮ, ᱚᱱᱟ ᱛᱮᱜᱮ ᱥᱴᱮᱱᱰᱚᱜᱼᱟ᱾ ᱟᱨ ᱱᱤᱭᱟᱹ ᱫᱚ ᱛᱤᱱᱟᱹᱜ ᱟᱣᱜᱟᱨᱟᱢ ᱛᱤᱱᱟᱹᱜ ᱵᱟᱝ, ᱟᱨ ᱚᱸᱰᱮ ᱫᱚ ᱦᱮᱱᱰᱮᱞ ᱢᱮᱱᱟᱜᱼᱟ᱾ ᱛᱚ ᱱᱚᱜᱼᱚ ᱱᱚᱝᱠᱟ 1 ᱞᱤᱴᱟᱨ ᱨᱮ 1.5-2 ᱜᱷᱚᱱᱴᱟ ᱪᱟᱞᱟᱜᱼᱟ ᱱᱤᱭᱟᱹ᱾ ᱛᱟᱨᱯᱚᱨᱮ ᱧᱮᱞᱚᱜ ᱠᱟᱱᱟ ᱟᱨᱟᱜ ᱟᱨᱟᱜ᱾ ᱤᱧ ᱫᱚ ᱦᱟᱱᱟ ᱱᱟᱰᱮ ᱠᱷᱚᱱ, ᱦᱟᱸᱰᱮᱧ ᱛᱟᱦᱮᱸ ᱠᱟᱱᱟ, ᱩᱱᱤ ᱠᱷᱚᱱ ᱢᱮᱱᱫᱟ ᱡᱟᱹᱱᱤᱡ ᱟᱢ ᱫᱚ ᱦᱟᱹᱠᱩᱢ ᱵᱟᱹᱲᱥᱤᱭᱮᱫ ᱠᱚᱣᱟ ᱵᱟᱝ? ᱦᱳᱭ, ᱦᱟᱱᱛᱮ ᱢᱟᱜᱽ ᱵᱚᱸᱜᱟ᱾ ᱢᱟᱜᱽ ᱵᱚᱸᱜᱟ ᱫᱟᱜ ᱪᱟᱵᱟᱜ? ᱮᱴᱟᱜ ᱴᱷᱮᱱ ᱱᱚᱣᱟ ᱫᱚ ᱪᱟᱵᱟ ᱯᱩᱠᱷᱨᱤ ᱫᱚ᱾ ᱥᱚᱰᱚᱜ ᱜᱮ ᱛᱟᱦᱮᱸ ᱠᱟᱱᱟ, ᱞᱟ ᱠᱮᱫᱟᱞᱮ ᱟᱹᱰᱤ ᱜᱟᱱ᱾ ᱟᱨ ᱟᱞᱮ ᱴᱷᱮᱱ ᱟᱨ ᱵᱟᱹᱫᱽ ᱞᱮ ᱦᱤᱡᱩᱜᱼᱟ, ᱫᱟᱠᱟ ᱠᱚ ᱟᱹᱜᱩᱭᱟ᱾ ᱟᱨ ᱚᱱᱟ ᱯᱮᱲᱟ ᱠᱚ ᱦᱤᱡᱩᱜᱼᱟ, ᱡᱷᱟᱹᱞᱤ ᱠᱚ ᱦᱤᱡᱩᱜᱼᱟ᱾ ᱚᱱᱟ ᱛᱟᱭᱚᱢ ᱫᱚ ᱜᱚᱡ ᱜᱮ ᱵᱟᱠᱚ ᱜᱚᱡ ᱦᱚᱪᱚ ᱱᱩᱠᱩ ᱟᱹᱲᱮ᱾ ᱜᱟᱹᱰᱤ ᱠᱚ ᱵᱟᱝ? ᱟᱫᱚ ᱱᱮᱛᱟᱨ ᱫᱚᱠᱚ ᱜᱚᱡ ᱦᱚᱪᱚᱣᱟᱜ ᱠᱟᱱᱟ᱾ ᱟᱨ ᱦᱟᱸᱰᱮ ᱡᱮᱢᱚᱱ ᱩᱱ ᱫᱚ ᱦᱟᱱᱮ᱾ ᱦᱮᱸ᱾ ᱟᱨ ᱱᱚᱣᱟ ᱫᱚ ᱚᱱᱠᱟ ᱜᱮ ᱛᱟᱦᱮᱸ ᱠᱟᱱᱟ᱾ ᱩᱱᱠᱩᱣᱟᱜ ᱫᱚ ᱚᱱᱮ ᱚᱱᱛᱮ ᱜᱮ ᱱᱟᱥᱮᱱᱟᱜ ᱜᱟᱡᱟᱲ ᱥᱮᱫ᱾ ᱮᱢ ᱟᱠᱟᱫ ᱠᱚᱣᱟ ᱠᱚ ᱢᱩᱨᱢᱩ ᱠᱚ ᱩᱪᱟᱹᱲ ᱮᱫᱟ᱾ ᱟᱨ ᱟᱹᱠᱷᱨᱤᱧ ᱫᱟᱢ᱾ ᱚᱠᱟᱢ ᱪᱟᱞᱟᱣ ᱞᱮᱱ ᱛᱮ? ᱦᱩᱲᱩ ᱜᱮᱫ᱾ ᱦᱮᱸ᱾ ᱛᱚ ᱜᱟᱛᱮ ᱠᱚ, ᱡᱟᱦᱟᱸ ᱱᱤᱛᱚᱜ ᱵᱟᱵᱟ ᱦᱚᱲ ᱵᱚᱱ ᱧᱮᱞᱮ ᱠᱟᱱᱟ, ᱡᱟᱦᱟᱸ ᱫᱚ ᱢᱟᱹᱪᱤ ᱨᱮ ᱫᱩᱲᱩᱵ ᱠᱟᱱ, ᱩᱱᱤ ᱫᱚ ᱰᱟᱠᱛᱚᱨ ᱛᱟᱦᱮᱸ ᱠᱟᱱᱟ᱾ ᱤᱧ ᱪᱤᱠᱟ ᱪᱚ ᱟᱪᱠᱟᱧ ᱨᱩᱣᱟᱹ ᱜᱚᱫ ᱮᱱᱟ, ᱛᱚ ᱟᱹᱰᱤ ᱠᱷᱟᱨᱟᱯ ᱤᱧ ᱟᱹᱭᱠᱟᱹᱣ ᱠᱮᱫᱟ᱾ ᱚᱱᱟᱛᱮ ᱵᱟᱵᱟᱭ ᱦᱚᱦᱚ ᱟᱫᱮᱭᱟ ᱰᱟᱠᱛᱚᱨ, ᱟᱨ ᱩᱱᱤ ᱦᱮᱡ ᱮᱱᱟ, ᱟᱨ ᱦᱮᱡ ᱠᱟᱛᱮ ᱨᱟᱱ ᱠᱚ ᱚᱱᱮ ᱚᱱᱠᱟᱭ ᱤᱢᱟᱹᱧ ᱠᱟᱱᱟ᱾ ᱥᱟᱶᱛᱮ ᱠᱚ ᱢᱤᱛᱟᱹᱧ ᱠᱟᱱᱟ ᱡᱮ ᱵᱚᱞᱮ ᱟᱢ ᱫᱚᱞᱮ ᱯᱟᱹᱴᱤ ᱦᱚᱪᱚ ᱢᱮᱭᱟ᱾ ᱛᱚ ᱢᱤᱫ ᱜᱷᱟᱹᱲᱤᱡ ᱟᱹᱰᱤ ᱡᱳᱨᱤᱧ ᱵᱚᱛᱚᱨ ᱮᱱᱟ᱾ ᱟᱫᱚ ᱵᱚᱛᱚᱨ ᱠᱟᱛᱮ ᱮᱢ ᱪᱤᱠᱟᱹᱭᱟ? ᱛᱟᱲᱟ ᱨᱮ ᱢᱤᱫ ᱫᱚᱢᱮ ᱮᱠᱫᱚᱢ ᱵᱟᱨᱟᱫ ᱢᱟᱨᱛᱮ ᱯᱟᱹᱴᱤ ᱠᱤᱫᱤᱧᱟ᱾ ᱟᱨᱤᱧ ᱛᱷᱟᱨ ᱛᱷᱟᱨᱟᱣ ᱩᱛᱟᱹᱨ ᱮᱱᱟ᱾ ᱛᱚ ᱧᱮᱞ ᱛᱟᱵᱚᱱ ᱯᱮ ᱪᱮᱫ ᱞᱮᱠᱟᱭ ᱯᱟᱹᱴᱤ ᱠᱤᱫᱤᱧᱟ, ᱪᱮᱫ ᱞᱮᱠᱟ ᱵᱟᱝ᱾ ᱡᱟᱦᱟᱸ ᱫᱚ ᱥᱩᱭ ᱨᱮ ᱚᱱᱮ ᱵᱚᱱ ᱧᱮᱞᱮᱫ ᱠᱟᱱ ᱜᱮᱭᱟ ᱪᱮᱫ ᱞᱮᱠᱟ ᱥᱩᱭ ᱪᱮᱫ ᱞᱮᱠᱟᱭ ᱤᱭᱟᱹᱭᱮᱫᱟ, ᱨᱟᱱ ᱠᱚ ᱚᱱᱟᱨᱮ ᱵᱚᱞᱮ ᱜᱩᱛᱩᱣᱟᱜ ᱠᱟᱱᱟ᱾ ᱮᱢᱟᱣᱟᱫᱤᱧᱟ ᱠᱚ ᱫᱟᱲᱟ ᱨᱮ ᱢᱤᱫ ᱫᱚᱢ ᱢᱤᱫ ᱥᱩᱭ᱾ ᱪᱟᱲ ᱪᱟᱲᱟᱣ ᱠᱮᱫ ᱛᱤᱧᱟᱹ ᱢᱤᱫ ᱫᱤᱱ ᱜᱮ᱾ ᱦᱟᱹᱥᱩᱭᱤᱫᱤᱧ ᱠᱟᱱ ᱛᱟᱦᱮᱱᱟ ᱦᱚᱲᱢᱚ ᱠᱚ, ᱰᱟᱸᱰᱟ ᱠᱚ, ᱟᱨ ᱯᱩᱨᱟᱹ ᱦᱟᱹᱰᱰᱤ ᱞᱮᱠᱟᱧ ᱟᱹᱭᱠᱟᱹᱣᱮᱫ ᱠᱟᱱ ᱛᱟᱦᱮᱱᱟ᱾ ᱯᱟᱹᱴᱤ ᱠᱤᱫᱤᱧ ᱠᱚ᱾ ᱨᱟᱱ ᱠᱚ ᱟᱹᱜᱩ ᱠᱟᱹᱫᱤᱧᱟ ᱱᱚᱜᱼᱚᱭ᱾ ᱨᱟᱱ ᱠᱚ ᱧᱮᱞ ᱛᱤᱧ ᱠᱟᱱᱟ᱾ ᱯᱮᱭᱟ ᱯᱩᱱᱭᱟ ᱢᱮᱱᱟᱜᱼᱟ᱾